ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱤᱪᱷᱩ ᱜᱟᱱ ᱥᱚᱨᱴ ᱴᱟᱭᱤᱯ ᱠᱚᱥᱪᱮᱱ ᱮᱱᱰ ᱟᱱᱥᱟᱨ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱯᱚᱥᱪᱤᱢ ᱵᱟᱝᱞᱟ ᱨᱮ ᱯᱩᱭᱞᱩ ᱯᱟᱛᱷᱟᱢ ᱨᱮᱱᱟᱜ ᱧᱩᱛᱩᱢ ᱫᱚ ᱪᱮᱫ? ᱛᱮᱞᱟ, ᱥᱚᱢᱟᱡᱽᱵᱟᱱᱤ᱾ ᱥᱤᱧᱚᱛ ᱫᱤᱥᱚᱢ ᱨᱮ ᱯᱩᱭᱞᱩ ᱛᱮ ᱚᱠᱟ ᱯᱚᱱᱚᱛ ᱨᱮ ᱚᱞᱪᱤᱠᱤ ᱢᱟᱹᱱ ᱥᱟᱞᱟᱜ ᱮ ᱦᱮᱸ ᱥᱟᱹᱨᱤ ᱟᱠᱟᱫᱟ? ᱛᱮᱞᱟ, ᱯᱚᱥᱪᱤᱢ ᱵᱟᱝᱞᱟ ᱥᱚᱨᱠᱟᱨ 1979 ᱥᱟᱞ ᱨᱮ᱾ ᱢᱟᱱᱣᱟ ᱠᱚᱣᱟᱜ ᱯᱩᱭᱞᱩ ᱥᱟᱹᱜᱟᱹᱭ ᱫᱚ ᱪᱮᱫ? ᱛᱮᱞᱟ, ᱵᱚᱭᱦᱟ ᱥᱟᱹᱜᱟᱹᱭ᱾ ᱥᱟᱱᱛᱟᱲ ᱮᱱᱮᱡ ᱥᱮᱨᱮᱧᱤᱡ ᱯᱩᱭᱞᱩ ᱥᱤᱥᱤᱨᱡᱟᱹᱣᱤᱡ ᱫᱚ ᱚᱠᱚᱭ? ᱛᱮᱞᱟ, ᱞᱤᱴᱟᱹ ᱜᱚᱸᱥᱟᱭ᱾ ᱤᱱᱟᱹ ᱛᱟᱭᱚᱢ, ᱡᱷᱚᱛᱚ ᱠᱷᱚᱱ ᱞᱟᱦᱟᱨᱮ ᱩᱲᱤᱥᱥᱟ ᱯᱚᱱᱚᱛ ᱠᱷᱚᱱᱟᱜ ᱥᱟᱱᱛᱟᱲᱤ ᱯᱟᱛᱷᱟᱢ ᱫᱚ ᱚᱠᱟ ᱠᱟᱱᱟ ᱟᱨ ᱛᱤᱱᱟᱹᱜ ᱥᱟᱞ ᱨᱮ ᱪᱷᱟᱯᱟ ᱞᱮᱱᱟ? ᱛᱮᱞᱟ, ᱥᱟᱜᱮᱱ ᱥᱟᱠᱟᱢ, ᱥᱟᱞ ᱫᱚ 1965 ᱥᱟᱞ᱾ ᱡᱷᱚᱛᱚ ᱠᱷᱚᱱ ᱞᱟᱦᱟᱨᱮ ᱯᱚᱪᱷᱤᱢ ᱵᱟᱝᱞᱟ ᱠᱷᱚᱱᱟᱜ ᱥᱟᱱᱛᱟᱲᱤ ᱯᱟᱛᱷᱟᱢ ᱫᱚ ᱚᱠᱟ ᱠᱟᱱᱟ ᱟᱨ ᱛᱤᱱᱟᱹᱜ ᱥᱟᱞ ᱨᱮ ᱪᱷᱟᱯᱟ ᱞᱮᱱᱟ? ᱛᱮᱞᱟ, ᱜᱟᱞᱢᱟᱨᱟᱣ ᱟᱨ ᱥᱟᱞ ᱫᱚ 1956 ᱥᱟᱞ ᱨᱮᱭᱟᱜ 2 ᱚᱠᱴᱳᱵᱚᱨ᱾ ᱡᱷᱟᱲᱠᱷᱚᱸᱰ ᱯᱟᱨᱴᱤ ᱫᱚ ᱡᱷᱚᱛᱚ ᱠᱷᱚᱱ ᱞᱟᱦᱟ ᱚᱠᱚᱭᱮ ᱵᱮᱨᱮᱫ ᱞᱮᱫᱟ ᱟᱨ ᱛᱤᱱᱟᱹᱜ ᱥᱟᱞ ᱨᱮ? ᱛᱮᱞᱟ, ᱟᱹᱫᱤᱵᱟᱹᱥᱤ ᱢᱚᱦᱟᱥᱚᱵᱷᱟ ᱠᱷᱚᱱ ᱜᱮ ᱡᱚᱭᱯᱟᱞ ᱥᱤᱝ ᱮ ᱵᱮᱨᱮᱫ ᱞᱮᱫᱟ 1950 ᱥᱟᱞ ᱨᱮ᱾ ᱱᱮᱠᱥᱴ ᱠᱩᱠᱞᱤ, ᱫᱟᱢᱳᱫᱚᱨ ᱱᱟᱹᱭ ᱨᱮ ᱯᱩᱭᱞᱩ ᱛᱮ ᱡᱟᱝ ᱵᱟᱦᱟ ᱛᱩᱯᱩ ᱫᱚ ᱚᱠᱟ ᱜᱷᱟᱴ ᱨᱮ ᱦᱩᱭ ᱞᱮᱱᱟ? ᱛᱮᱞᱟ, ᱜᱟᱹᱭᱟᱹ ᱜᱷᱟᱴ ᱨᱮ, ᱫᱚᱥᱟᱨ ᱛᱤᱨᱭᱳ ᱜᱷᱟᱴ ᱨᱮ, ᱛᱮᱥᱟᱨ ᱫᱚ ᱛᱮᱞᱠᱩᱯᱤ ᱜᱟᱹᱭᱟᱹ ᱜᱷᱟᱴ᱾ ᱥᱚᱵᱚᱨᱱᱟᱠᱷᱟ ᱱᱟᱹᱭ ᱨᱮ ᱯᱩᱭᱞᱩ ᱛᱮ ᱡᱟᱝ ᱵᱟᱦᱟ ᱛᱩᱯᱩ ᱫᱚ ᱚᱠᱟ ᱜᱷᱟᱴ ᱨᱮ ᱦᱩᱭ ᱞᱮᱱᱟ? ᱛᱮᱞᱟ, ᱠᱩᱴᱷᱤ ᱜᱷᱟᱴ ᱨᱮ᱾ ᱥᱟᱱᱛᱟᱞᱤ ᱥᱟᱛᱟᱢ ᱤᱫᱤ ᱠᱟᱛᱮ ᱚᱠᱚᱭ ᱢᱟᱱᱚᱛᱟᱱ ᱦᱚᱯᱚᱱ ᱯᱩᱭᱞᱩ PhD ᱟᱠᱟᱫᱟᱭ? ᱛᱮᱞᱟ, ᱢᱚᱱᱤᱵᱷᱩᱥᱚᱱ ᱦᱟᱸᱥᱫᱟ᱾ ᱠᱩᱠᱞᱤ, ᱦᱚᱲ ᱦᱚᱯᱚᱱ ᱨᱮᱱ ᱯᱩᱭᱞᱩ ᱜᱩᱨᱩᱣᱟᱜ ᱧᱩᱛᱩᱢ ᱫᱚ ᱪᱮᱫ? ᱛᱮᱞᱟ, ᱠᱚᱞᱭᱟᱱ ᱜᱩᱨᱩ᱾ ᱯᱩᱭᱞᱩ ᱛᱮ ᱚᱠᱚᱭ ᱥᱟᱱᱛᱟᱞ ᱟᱫᱚᱨᱥᱚ ᱢᱟᱪᱮᱫ ᱞᱮᱠᱟᱛᱮ ᱨᱟᱥᱴᱨᱚᱯᱚᱛᱤ ᱛᱤ ᱛᱮ ᱥᱤᱨᱯᱟᱹ ᱦᱟᱛᱟᱣ ᱟᱠᱟᱫᱟᱭ? ᱛᱮᱞᱟ, ᱚᱱᱚᱞᱤᱭᱟᱹ ᱥᱟᱨᱚᱫᱟ ᱯᱨᱚᱥᱟᱫᱽ ᱠᱤᱥᱠᱩ, 1973 ᱥᱟᱞ᱾ ᱥᱟᱱᱛᱟᱞᱤ ᱛᱮ ᱯᱩᱭᱞᱩ MPhil ᱫᱚ ᱚᱠᱟᱨᱮ ᱮᱛᱚᱦᱚᱵ ᱟᱠᱟᱱᱟ? ᱛᱮᱞᱟ, ᱨᱚᱵᱤᱱᱫᱨᱚ ᱵᱷᱟᱨᱚᱛᱤ ᱵᱤᱥᱥᱚᱵᱤᱫᱽᱫᱟᱞᱚᱭ ᱨᱮ 2009 ᱥᱟᱞ ᱨᱮ᱾ ᱡᱷᱚᱛᱚ ᱠᱷᱚᱱ ᱢᱟᱲᱟᱝ ᱚᱞ ᱯᱟᱨᱥᱟᱞ ᱜᱟᱭᱟᱱ ᱯᱩᱛᱷᱤ ᱨᱮᱱᱟᱜ ᱧᱩᱛᱩᱢ ᱫᱚ ᱪᱮᱫ? ᱛᱮᱞᱟ, ᱵᱤᱫᱩ ᱪᱟᱸᱫᱟᱱ, ᱚᱱᱚᱞᱤᱭᱟᱹ ᱯᱚᱱᱰᱤᱛ ᱨᱚᱜᱷᱩᱱᱟᱛᱷ ᱢᱩᱨᱢᱩ 1942 ᱥᱟᱞ ᱨᱮ ᱚᱞ ᱟᱠᱟᱫᱟᱭ᱾ ᱤᱱᱟᱹ ᱛᱟᱭᱚᱢ, ᱯᱩᱭᱞᱩ ᱛᱮ ᱢᱟᱨᱮ ᱦᱟᱯᱲᱟᱢ ᱠᱚᱣᱟᱜ ᱟᱹᱛᱩ ᱧᱩᱛᱩᱢ ᱫᱚ ᱪᱮᱫ ᱛᱟᱦᱮᱸ ᱠᱟᱱᱟ? ᱛᱮᱞᱟ, ᱪᱤᱨᱩᱱᱟᱜᱟᱨ᱾ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱯᱩᱛᱷᱤ ᱫᱚ ᱯᱩᱭᱞᱩ ᱛᱮ ᱛᱤᱱᱟᱹᱜ ᱥᱟᱞ ᱨᱮ ᱪᱷᱟᱯᱟ ᱥᱚᱫᱚᱨ ᱞᱮᱱᱟ? ᱛᱮᱞᱟ, 1887 ᱥᱟᱞ ᱨᱮ᱾ ᱛᱤᱥ ᱠᱷᱚᱱ ᱠᱳᱞᱠᱟᱛᱟ ᱥᱮᱨᱢᱟ ᱟᱲᱟᱝ ᱠᱚ ᱠᱮᱱᱫᱨᱚ ᱠᱷᱚᱱ ᱥᱟᱱᱛᱟᱞᱤ ᱛᱮ ᱛᱟᱨᱟᱥᱤᱧ ᱵᱮᱲᱟ ᱜᱟᱭᱟᱱ ᱩᱪᱷᱟᱹᱱ ᱮᱦᱚᱵ ᱟᱠᱟᱱᱟ? ᱛᱮᱞᱟ, 1981 ᱥᱟᱞ ᱠᱷᱚᱱ᱾ ᱚᱠᱚᱭ ᱢᱤᱥᱚᱱᱟᱨᱤ ᱥᱟᱦᱮᱵᱽ ᱯᱩᱭᱞᱩ ᱛᱮ ᱥᱟᱱᱛᱟᱲᱤ ᱯᱟᱹᱨᱥᱤ ᱛᱮ ᱯᱚᱛᱚᱵ ᱮ ᱚᱞ ᱞᱮᱫᱟ? ᱛᱮᱞᱟ, ᱨᱮᱵᱷᱟᱨᱮᱱᱰ ᱡᱮᱨᱮᱢᱤᱭᱳ ᱯᱷᱤᱞᱤᱯᱥ᱾ ᱥᱟᱱᱛᱟᱞᱤ ᱯᱟᱹᱨᱥᱤ ᱛᱮ ᱯᱩᱭᱞᱩ ᱛᱮ ᱛᱚᱨᱡᱚᱢᱟ ᱥᱤᱱᱮᱢᱟ ᱨᱮᱱᱟᱜ ᱧᱩᱛᱩᱢ ᱫᱚ ᱪᱮᱫ? ᱛᱮᱞᱟ, ᱢᱟᱨᱥᱟᱞ᱾ ᱥᱟᱱᱛᱟᱞ ᱦᱚᱲ ᱦᱚᱯᱚᱱ ᱠᱚ ᱢᱩᱫᱽᱨᱮ ᱯᱩᱭᱞᱩ ᱧᱮᱯᱮᱫᱤᱭᱟᱹ ᱵᱤᱨ ᱵᱟᱭᱟᱨᱟᱜ ᱧᱩᱛᱩᱢ ᱫᱚ ᱪᱮᱫ? ᱛᱮᱞᱟ, ᱵᱟᱵᱟ ᱛᱤᱞᱠᱟᱹ ᱢᱟᱹᱡᱷᱤ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱹᱜᱩᱱ ᱡᱚᱦᱟᱨ᱾